31 ᱛᱚᱢᱚ ᱨᱟᱥᱴᱨᱤᱭᱚ ᱛᱷᱟᱝᱴᱟ ᱪᱟᱢᱯᱤᱭᱟᱱᱥᱤᱯ ᱠᱷᱮᱞ ᱨᱮᱱᱟᱜ ᱡᱚᱛᱚ ᱠᱷᱚᱱ ᱞᱟᱯᱷᱟᱝ ᱨᱮ ᱚᱠᱟ ᱨᱟᱡᱽᱡᱚ? ᱥᱚᱨᱱᱚ ᱯᱚᱫᱚᱠ ᱵᱤᱡᱮᱛᱟ ᱟᱹᱫᱤᱵᱟᱹᱥᱤ ᱠᱚᱫᱚ ᱚᱠᱚᱭ ᱠᱤᱱ ᱠᱟᱱᱟ ᱠᱤᱱ? ᱱᱚᱣᱟ ᱠᱚ ᱨᱮᱱᱟᱜ ᱠᱟᱛᱷᱟ ᱵᱚᱱ ᱵᱟᱰᱟᱭᱟ᱾ ᱡᱚᱦᱟᱨ ᱜᱮ ᱛᱚᱵᱮ ᱯᱨᱚᱰᱟᱠᱥᱚᱱ ᱨᱮᱱᱟᱜ ᱵᱩᱜᱤ ᱫᱚ ᱵᱟᱹᱵᱩ ᱤᱭᱩᱴᱩᱵᱽ ᱪᱮᱱᱮᱞ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱪᱟᱞ ᱟᱯᱮ ᱠᱟᱱᱟ᱾ ᱟᱨ ᱡᱟᱦᱟᱸᱭ ᱠᱚ ᱱᱤᱛᱚᱜ ᱵᱟᱵᱚᱱ ᱡᱚᱯᱲᱟᱣ ᱠᱟᱜ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱨᱮ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ 29 ᱛᱚᱢᱚ ᱨᱟᱥᱴᱨᱤᱭᱚ ᱛᱷᱟᱝᱴᱟ ᱪᱟᱢᱯᱤᱭᱟᱱᱥᱤᱯ ᱨᱟᱸᱪᱤ ᱥᱯᱳᱨᱴᱥ ᱵᱷᱤᱞᱮᱡᱽ ᱛᱟᱱᱟ ᱵᱷᱚᱜᱚᱛ ᱤᱱᱰᱳᱨ ᱥᱴᱮᱰᱤᱭᱟᱢ ᱨᱮ ᱥᱟᱵ ᱡᱩᱱᱤᱭᱟᱨ ᱟᱨ ᱡᱩᱱᱤᱭᱟᱨ ᱠᱚᱣᱟᱜ ᱠᱷᱮᱞ ᱫᱚᱥᱟᱨ ᱦᱤᱞᱳᱜ ᱢᱩᱪᱟᱹᱫ ᱟᱠᱟᱱᱟ᱾ 20ᱴᱤ ᱥᱳᱱᱟ ᱯᱚᱫᱚᱠ ᱛᱟᱞᱟᱛᱮ ᱢᱚᱱᱤᱯᱩᱨ ᱡᱚᱛᱚ ᱠᱷᱚᱱ ᱞᱟᱯᱷᱟᱝ ᱨᱮ, ᱫᱚᱥᱟᱨ ᱛᱷᱚᱠ ᱨᱮ ᱟᱥᱟᱢ 12ᱴᱤ ᱯᱚᱫᱚᱠ ᱮ ᱡᱤᱛᱟᱹᱣ ᱟᱠᱟᱱᱟ ᱟᱨ ᱦᱚᱨᱤᱭᱟᱱᱟ ᱫᱚ ᱯᱟᱸᱪᱴᱤ ᱯᱚᱫᱚᱠ ᱛᱟᱞᱟᱛᱮ ᱛᱮᱥᱟᱨ ᱛᱷᱚᱠ ᱨᱮ ᱟᱨ ᱯᱩᱱᱟᱜ ᱛᱷᱚᱠ ᱨᱮᱫᱚ ᱡᱷᱟᱲᱠᱷᱚᱸᱰ ᱯᱮᱭᱟ ᱯᱚᱫᱚᱠ ᱡᱤᱛᱟᱹᱣ ᱟᱠᱟᱫᱟᱭ᱾ ᱱᱚᱣᱟ ᱛᱟᱞᱟᱛᱮ ᱟᱹᱫᱤᱵᱟᱹᱥᱤ ᱠᱚᱫᱚ ᱵᱟᱝ ᱠᱚ ᱛᱟᱭᱚᱢ ᱟᱠᱟᱱᱟ, ᱚᱱᱟ ᱦᱚᱸ ᱥᱚᱨᱱᱚ ᱯᱚᱫᱚᱠ ᱛᱟᱞᱟᱛᱮᱭ ᱡᱤᱛᱟᱹᱣ ᱟᱠᱟᱱᱟ᱾ ᱟᱹᱫᱤᱵᱟᱹᱥᱤ ᱠᱚᱣᱟᱜ ᱢᱟᱱ ᱠᱤᱱ ᱫᱚᱦᱚ ᱟᱠᱟᱫᱟ ᱥᱩᱨᱮᱥ ᱠᱩᱢᱟᱨ ᱴᱩᱰᱩ ᱟᱨ ᱨᱟᱡᱽᱠᱩᱢᱟᱨ ᱠᱤᱥᱠᱩ᱾ ᱥᱩᱨᱮᱥ ᱠᱩᱢᱟᱨ ᱴᱩᱰᱩ ᱫᱚ ᱫᱩᱢᱠᱟ ᱠᱷᱚᱱ ᱟᱨ ᱨᱟᱡᱽᱠᱩᱢᱟᱨ ᱠᱤᱥᱠᱩ ᱫᱚ ᱫᱷᱟᱱᱵᱟᱫᱽ ᱠᱷᱚᱱ᱾ ᱥᱟᱹᱨᱤᱜᱮ ᱱᱚᱣᱟ ᱫᱚ ᱟᱹᱫᱤᱵᱟᱹᱥᱤ ᱠᱚᱣᱟᱜ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱱᱚᱝᱠᱟᱱᱟᱜ ᱜᱮ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱫᱚ ᱫᱟᱞ ᱯᱮ ᱴᱷᱮᱱ ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾